ᱥᱟᱱᱛᱟᱞᱤ ᱱᱮᱴ ᱥᱮᱴ WBSSC YouTube ᱯᱟᱴ ᱪᱮᱱᱮᱞ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱜᱟᱞᱢᱟᱨᱟᱣ ᱥᱟᱛᱟᱢ ᱫᱚ ᱦᱩᱭᱩᱜ ᱠᱟᱱᱟ ᱡᱮ ᱯᱟᱦᱟᱲᱤᱭᱟᱹ ᱯᱨᱚᱡᱟᱛᱤ ᱥᱮ ᱥᱩᱨᱤᱭᱟᱹ ᱯᱟᱦᱟᱲᱤ ᱯᱨᱚᱡᱟᱛᱤ ᱠᱚᱣᱟᱜ ᱯᱨᱚᱛᱷᱟ ᱠᱚ ᱤᱫᱤ ᱠᱟᱛᱮ, ᱩᱱᱠᱩᱣᱟᱜ ᱤᱫᱤ ᱠᱟᱛᱮ ᱡᱮ ᱢᱤᱫᱴᱟᱝ MCQ practice set ᱵᱮᱱᱟᱣ ᱟᱠᱟᱱᱟ᱾ ᱱᱚᱣᱟ ᱨᱮ 10 ᱜᱚᱴᱟᱝ ᱜᱟᱱ ᱥᱮ ᱟᱨᱮ ᱜᱚᱴᱟᱝ ᱜᱟᱱ ᱠᱩᱠᱞᱤ ᱛᱮᱞᱟ ᱢᱮᱱᱟᱜ ᱟᱠᱟᱫᱟ᱾ ᱪᱚᱞᱚ ᱛᱟᱦᱚᱞᱮ ᱚᱱᱟ ᱵᱚᱱ ᱧᱮᱞ ᱞᱮᱜᱮ᱾ ᱯᱳᱭᱞᱳ ᱨᱮ ᱢᱮᱱᱟᱜ ᱟᱠᱟᱫᱟ ᱡᱮ ᱯᱟᱦᱟᱲᱤᱭᱟᱹ ᱨᱮᱱ ᱟᱹᱛ ᱢᱟᱱᱣᱟ᱾ ᱚ ᱨᱮ ᱢᱮᱱᱟᱜ ᱟᱠᱟᱫᱟ ᱞᱤᱛ ᱢᱟᱹᱭ, ᱞᱤᱛ ᱵᱟᱵᱟ᱾ ᱟ ᱨᱮ ᱢᱮᱱᱟᱜ ᱟᱠᱟᱫᱟ ᱞᱩᱠᱩ ᱦᱟᱲᱟᱢ ᱟᱨ ᱞᱩᱠᱩ ᱵᱩᱰᱷᱤ᱾ ᱤ ᱨᱮ ᱢᱮᱱᱟᱜ ᱟᱠᱟᱫᱟ ᱞᱩᱴᱠᱩᱢ ᱦᱟᱲᱟᱢ ᱟᱨ ᱞᱩᱴᱠᱩᱢ ᱵᱩᱰᱷᱤ᱾ ᱟᱨ ᱩ ᱨᱮ ᱢᱮᱱᱟᱜ ᱟᱠᱟᱫᱟ ᱚᱠᱟ ᱦᱚᱸ ᱵᱟᱝ᱾ ᱱᱚᱣᱟ ᱨᱮᱱᱟᱜ ᱥᱚᱦᱤ ᱛᱮᱞᱟ ᱫᱚ ᱥᱮ ᱥᱚᱦᱤ ᱞᱟᱹᱱᱟᱹᱭ ᱫᱚ ᱦᱩᱭᱩᱜ ᱠᱟᱱᱟ ᱡᱮ ᱚᱯᱥᱮᱱ ᱚ ᱨᱮᱱᱟᱜ ᱡᱮ ᱯᱟᱦᱟᱲᱤ ᱨᱮᱱ ᱟᱹᱫ ᱢᱟᱱᱣᱟ ᱫᱚ ᱦᱩᱭᱩᱜ ᱠᱟᱱᱟ ᱠᱤᱱ ᱞᱤᱛ ᱢᱟᱹᱭ ᱟᱨ ᱞᱤᱛ ᱵᱟᱵᱟ, ᱚᱯᱥᱮᱱ ᱚ ᱨᱮᱱᱟᱜ ᱥᱚᱦᱤ ᱛᱮᱞᱟ᱾ ᱮᱱᱛᱮ ᱵᱚᱱ ᱧᱮᱞᱟ ᱡᱮ ᱠᱩᱠᱞᱤ ᱱᱟᱢᱵᱟᱨ 2, ᱥᱚᱨᱤᱭᱟ ᱦᱩᱭ ᱠᱚᱜᱼᱟ, ᱯᱟᱦᱟᱲᱤᱭᱟᱹ ᱠᱚᱣᱟᱜ᱾ ᱠᱤ? ᱦᱮᱸ? ᱱᱤᱛᱚᱜ ᱫᱚᱵᱚᱱ ᱧᱮᱞᱟ 2 ᱱᱟᱢᱵᱟᱨ ᱠᱩᱠᱞᱤ, ᱡᱮ ᱱᱚᱣᱟ ᱨᱮᱭᱟᱜ ᱠᱟᱱᱟ ᱥᱚᱨᱤᱭᱟ ᱦᱩᱭ ᱠᱚᱜᱼᱟ᱾ ᱯᱟᱦᱟᱲᱤ ᱠᱚᱣᱟᱜ ᱯᱟᱹᱨᱥᱤ ᱫᱚ ᱢᱟᱞᱛᱳ, ᱫᱨᱟᱵᱤᱲ, ᱠᱩᱲᱩᱠ ᱟᱨ ᱛᱤᱵᱵᱚᱛᱤ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱚ, ᱢᱟᱞᱛᱳ᱾ ᱤᱱᱟᱹ ᱛᱟᱭᱚᱢ ᱠᱩᱠᱞᱤ ᱱᱟᱢᱵᱟᱨ 3, ᱡᱮ ᱥᱩᱨᱤᱭᱟ ᱯᱟᱦᱟᱲᱤ ᱠᱚᱭᱤᱡ ᱢᱟᱨᱟᱝ ᱵᱚᱸᱜᱟ ᱫᱚ ᱵᱮᱡᱽ ᱜᱚᱸᱥᱟᱭ, ᱵᱤᱞᱚᱯ ᱜᱚᱸᱥᱟᱭ, ᱞᱩᱦᱩ ᱜᱚᱸᱥᱟᱭ ᱟᱨ ᱚᱠᱟ ᱦᱚᱸ ᱵᱟᱝ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱡᱮ ᱥᱩᱨᱤᱭᱟ ᱯᱟᱦᱟᱲᱤ ᱠᱚᱭᱤᱡ ᱢᱟᱨᱟᱝ ᱵᱚᱸᱜᱟ ᱫᱚ ᱦᱩᱭᱩᱜ ᱠᱟᱱᱟᱭ ᱚᱯᱥᱮᱱ ᱤ, ᱞᱚᱦᱩ ᱜᱚᱸᱥᱟᱭ᱾ ᱚᱯᱥᱮᱱ ᱤ ᱨᱮᱱᱟᱜ ᱥᱚᱦᱤ ᱛᱮᱞᱟ ᱥᱮ ᱥᱚᱦᱤ ᱞᱟᱹᱱᱟᱹᱭ᱾ ᱤᱱᱟᱹ ᱛᱟᱭᱚᱢ ᱠᱩᱠᱞᱤ ᱱᱟᱢᱵᱟᱨ 4 ᱨᱮ, ᱠᱩᱠᱞᱤ ᱱᱟᱢᱵᱟᱨ 4 ᱨᱮ ᱧᱮᱞᱚᱜ ᱠᱟᱱᱟ ᱪᱮᱫ ᱦᱮᱱᱟᱜ ᱠᱟᱱᱟ ᱪᱮ, ᱥᱚᱨᱤᱭᱟ ᱯᱟᱦᱟᱲᱤ ᱠᱚᱣᱟᱜ ᱢᱟᱨᱟᱝ ᱯᱚᱨᱚᱵᱽ ᱫᱚ᱾ ᱚᱯᱥᱮᱱ ᱤ, ᱯᱚᱱᱩ, ᱜᱟᱝᱜᱤ ᱟᱲᱮᱭᱟ, ᱚᱥᱨᱟ ᱟᱲᱮᱭᱟ ᱟᱨ ᱥᱳᱞᱤᱭᱟᱱᱤ᱾ ᱥᱳᱞᱤᱭᱟᱱᱤ᱾ ᱱᱚᱣᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱳ ᱨᱮᱱᱟᱜ ᱥᱳᱞᱤᱭᱟᱱᱤ᱾ ᱥᱚᱨᱤᱭᱟ ᱯᱟᱦᱟᱲᱤ ᱠᱚᱣᱟᱜ ᱢᱟᱨᱟᱝ ᱯᱚᱨᱚᱵᱽ ᱫᱚ ᱦᱩᱭᱩᱜ ᱠᱟᱱᱟ ᱥᱳᱞᱤᱭᱟᱱᱤ᱾ ᱠᱩᱠᱞᱤ ᱱᱟᱢᱵᱟᱨ 5 ᱨᱮ ᱦᱮᱱᱟᱜ ᱟᱠᱟᱫᱟ ᱡᱮ, ᱠᱳᱲ ᱵᱟᱦᱟ ᱟᱠᱷᱲᱟ ᱫᱚ ᱚᱠᱟ ᱡᱟᱹᱛ ᱨᱮ ᱢᱟᱱᱟᱣᱟᱜ ᱧᱮᱞ ᱧᱟᱢᱚᱜᱼᱟ? ᱠᱳᱲ ᱵᱟᱦᱟ ᱫᱚ ᱦᱩᱭᱩᱜ ᱠᱟᱱᱟ ᱚᱯᱥᱮᱱ ᱨᱮ ᱦᱩᱭᱩᱜ ᱠᱟᱱᱟ ᱚ ᱨᱮ ᱦᱳ ᱡᱟᱹᱛᱤ, ᱟᱨ ᱨᱮᱱᱟᱜ ᱠᱟᱱᱟ ᱠᱷᱟᱲᱤᱭᱟ, ᱤ ᱨᱮᱱᱟᱜ ᱯᱟᱦᱟᱲᱤᱭᱟ, ᱟᱨ ᱩ ᱨᱮᱱᱟᱜ ᱥᱚᱨᱤᱭᱟ ᱯᱟᱦᱟᱲᱤᱭᱟ᱾ ᱠᱳᱲ ᱵᱟᱦᱟ ᱫᱚ ᱚᱠᱟ ᱡᱟᱹᱛᱤ ᱨᱮᱱ ᱢᱟᱱᱣᱟ ᱠᱚᱣᱟᱜ ᱧᱮᱞ ᱧᱟᱢᱚᱜᱼᱟ? ᱱᱚᱣᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱡᱮ ᱥᱚᱨᱤᱭᱟ ᱯᱟᱦᱟᱲᱤ᱾ ᱥᱚᱨᱤᱭᱟ ᱯᱟᱦᱟᱲᱤ, ᱱᱚᱣᱟ ᱨᱮᱱᱟᱜ, ᱱᱚᱣᱟ ᱚᱯᱥᱮᱱ ᱳ ᱨᱮᱱᱟᱜ ᱥᱚᱨᱤᱭᱟ ᱯᱟᱦᱟᱲᱤᱭᱟ ᱥᱚᱦᱤ ᱛᱮᱞᱟ ᱥᱮ ᱥᱚᱦᱤ ᱞᱟᱹᱱᱟᱹᱭ ᱫᱚ᱾ ᱤᱱᱟᱹ ᱛᱟᱭᱚᱢ ᱧᱮᱞᱚᱜᱼᱟ ᱡᱮ, ᱧᱮᱞ ᱦᱩᱭᱩᱜᱼᱟ ᱡᱮ ᱠᱩᱠᱞᱤ ᱱᱟᱢᱵᱟᱨ 6, ᱥᱚᱨᱤᱭᱟ ᱯᱟᱦᱟᱲᱤᱭᱟ ᱡᱟᱹᱛ ᱨᱮᱱ ᱠᱚᱲᱟ ᱠᱩᱲᱤ, ᱠᱚᱲᱟ ᱠᱚᱣᱟᱜ ᱛᱟᱦᱮᱱ ᱴᱷᱟᱶ ᱫᱚ᱾ ᱥᱚᱨᱤᱭᱟ ᱯᱟᱦᱟᱲᱤ ᱡᱟᱹᱛ ᱨᱮᱱ ᱠᱚᱲᱟ ᱠᱚᱣᱟᱜ ᱛᱟᱦᱮᱱ ᱴᱷᱟᱶ ᱫᱚ ᱜᱤᱛᱤ ᱚᱲᱟᱜ, ᱜᱤᱯᱤᱛᱤᱡ ᱚᱲᱟᱜ, ᱢᱚᱨᱥᱢᱚᱠ ᱠᱚᱲᱵᱟᱦᱟ ᱟᱨ ᱜᱤᱛᱤ ᱚᱲᱟᱜ᱾ ᱱᱚᱣᱟ ᱨᱮᱱᱟᱜ ᱥᱚᱦᱤ ᱛᱮᱞᱟ ᱫᱚ ᱥᱮ ᱞᱟᱹᱱᱟᱹᱭ ᱫᱚ ᱦᱩᱭᱩᱜ ᱠᱟᱱᱟ ᱡᱮ ᱥᱚᱨᱤᱭᱚ ᱯᱟᱦᱟᱲᱤ ᱡᱟᱹᱛ ᱨᱮᱱ ᱠᱚᱲᱟ ᱠᱚᱣᱟᱜ ᱛᱟᱦᱮᱱ ᱴᱷᱟᱶ ᱫᱚ ᱦᱩᱭᱩᱜ ᱠᱟᱱᱟ ᱢᱚᱰᱥᱢᱚᱠ ᱠᱚᱲᱵᱟᱦᱟ᱾ ᱚᱯᱥᱮᱱ ᱤ ᱨᱮᱱᱟᱜ ᱥᱚᱦᱤ ᱛᱮᱞᱟ, ᱢᱚᱰᱥᱢᱚᱠ ᱠᱚᱲᱵᱟᱦᱟ᱾ ᱤᱱᱟᱹ ᱛᱟᱭᱚᱢ ᱠᱩᱠᱞᱤ ᱱᱟᱢᱵᱟᱨ 7᱾ 7 ᱨᱮᱫᱚ ᱢᱮᱱᱟᱜ ᱠᱟᱫᱟ ᱡᱮ ᱥᱚᱨᱤᱭᱟ ᱯᱟᱦᱟᱲᱤᱭᱟᱹ ᱡᱟᱹᱛ ᱨᱮᱱ ᱠᱩᱲᱤ ᱠᱚᱣᱟᱜ ᱛᱟᱦᱮᱱ ᱴᱷᱟᱶ᱾ ᱚᱱᱟ ᱫᱚ ᱚᱞ ᱢᱮᱱᱟᱜ ᱠᱟᱫᱟ ᱡᱮ ᱯᱮᱞᱢᱚᱠ ᱠᱚᱲᱵᱟᱦᱟ, ᱯᱮᱞᱢᱚᱠ ᱠᱚᱲᱵᱟᱦᱟ᱾ ᱤᱱᱟᱹ ᱛᱟᱭᱚᱢ ᱠᱩᱠᱞᱤ ᱱᱟᱢᱵᱟᱨ 8 ᱜᱚᱴᱟᱝ, ᱠᱚᱲᱵᱟᱦᱟ ᱟᱠᱷᱲᱟ ᱫᱚ ᱪᱮᱫ ᱠᱟᱱᱟ? ᱠᱚᱲᱵᱟᱦᱟ ᱟᱠᱷᱲᱟ ᱫᱚ ᱪᱮᱫ ᱠᱟᱱᱟ? ᱚᱯᱥᱮᱱ ᱚ ᱨᱮ ᱢᱮᱱᱟᱜ ᱠᱟᱫᱟ ᱜᱤᱫᱽᱨᱟᱹ ᱠᱚᱣᱟᱜ ᱛᱟᱦᱮᱱ ᱚᱲᱟᱜ, ᱟᱨ ᱨᱮ ᱢᱮᱱᱟᱜ ᱠᱟᱫᱟ ᱠᱚᱲᱟ ᱠᱩᱲᱤ ᱠᱚᱣᱟᱜ ᱛᱟᱦᱮᱱ ᱚᱲᱟᱜ, ᱤ ᱨᱮ ᱢᱮᱱᱟᱜ ᱠᱟᱫᱟ ᱦᱟᱲᱟᱢ ᱵᱩᱰᱷᱤ ᱠᱚᱣᱟᱜ ᱛᱟᱦᱮᱱ ᱚᱲᱟᱜ, ᱟᱨ ᱩ ᱨᱮᱱᱟᱜ ᱠᱟᱱᱟ ᱚᱠᱟ ᱦᱚᱸ ᱵᱟᱝ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱟᱨ ᱨᱮᱱᱟᱜ ᱡᱮ ᱠᱚᱲᱵᱟᱦᱟ ᱫᱚ ᱦᱩᱭᱩᱜ ᱠᱟᱱᱟ ᱚᱯᱥᱮᱱ ᱟᱨ ᱨᱮᱱᱟᱜ ᱥᱚᱦᱤ ᱛᱮᱞᱟ ᱠᱚᱲᱟ ᱠᱩᱲᱤ ᱠᱚᱣᱟᱜ ᱛᱟᱦᱮᱱ ᱚᱲᱟᱜ᱾ ᱠᱚᱲᱵᱟᱦᱟ ᱟᱠᱷᱲᱟ ᱫᱚ ᱦᱩᱭᱩᱜ ᱠᱟᱱᱟ ᱠᱚᱲᱟ ᱠᱩᱲᱤ ᱠᱚᱣᱟᱜ ᱛᱟᱦᱮᱱ ᱚᱲᱟᱜ᱾